ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱵᱮᱣᱨᱟ ᱟᱹᱜᱩ ᱠᱟᱛᱮ ᱤᱧ ᱥᱮᱴᱮᱨ ᱟᱠᱟᱱᱟ᱾ ᱫᱩᱠ ᱵᱮᱣᱨᱟ ᱫᱚ ᱱᱚᱣᱟ, ᱢᱤᱫᱴᱟᱝ ᱵᱟᱹᱵᱩ ᱜᱤᱫᱽᱨᱟᱹ ᱛᱟᱹᱠᱤᱱ, ᱪᱚᱠᱨᱚᱫᱷᱚᱨ ᱥᱚᱨᱮᱱ ᱧᱩᱛᱩᱢ ᱛᱟᱹᱠᱤᱱ, ᱩᱱᱠᱤᱱ ᱠᱤᱱ ᱟᱫ ᱟᱠᱟᱱᱟ᱾ ᱵᱟᱦᱨᱮ ᱫᱤᱥᱚᱢ ᱠᱟᱹᱢᱤ ᱠᱤᱱ ᱪᱟᱞᱟᱣ ᱞᱮᱱᱟ᱾ ᱟᱹᱰᱤ ᱮᱴᱠᱮᱴᱚᱬᱮ ᱨᱮ ᱱᱤᱛᱚᱜ ᱯᱷᱮᱢᱤᱞᱤ ᱦᱚᱲ ᱢᱮᱱᱟᱜ ᱟᱠᱟᱫ ᱠᱚᱣᱟ᱾ ᱵᱟᱦᱨᱮ ᱫᱤᱥᱚᱢ ᱢᱮᱱᱫᱚ ᱰᱤᱴᱮᱞᱥ ᱜᱷᱚᱴᱚᱱᱟᱧ ᱞᱟᱹᱭ ᱟᱯᱮ ᱠᱟᱱ ᱛᱟᱵᱚᱱᱟ᱾ ᱵᱟᱦᱨᱮ ᱫᱤᱥᱚᱢ ᱢᱮᱱᱫᱚ ᱜᱩᱡᱽᱨᱟᱴ ᱠᱟᱹᱢᱤ ᱠᱤᱱ ᱪᱟᱞᱟᱣ ᱞᱮᱱᱟ, ᱴᱷᱤᱠ ᱴᱷᱟᱠ ᱜᱮᱠᱤᱱ ᱛᱟᱦᱮᱸ ᱠᱟᱱᱟ᱾ ᱟᱫᱚ ᱱᱚᱝᱠᱟᱱᱟᱜ ᱵᱷᱤᱰᱤᱭᱳ ᱟᱭᱢᱟ ᱜᱟᱱ ᱤᱧᱟᱹᱜ ᱱᱚᱣᱟ ᱪᱮᱱᱮᱞ ᱨᱮ ᱢᱮᱱᱟᱜ ᱠᱟᱜᱼᱟ᱾ ᱟᱹᱰᱤ ᱜᱟᱱ ᱦᱚᱲ, ᱟᱹᱰᱤ ᱜᱟᱱ ᱵᱚᱭᱦᱟ ᱠᱚ ᱱᱚᱝᱠᱟ ᱠᱚ ᱢᱤᱥᱤᱝ ᱟᱠᱟᱱᱟ ᱵᱟᱦᱨᱮ ᱫᱤᱥᱚᱢ ᱠᱷᱚᱱ᱾ ᱟᱫᱚ ᱠᱤᱪᱷᱩ ᱜᱟᱱ ᱫᱚᱠᱚ ᱧᱟᱢ ᱵᱟᱲᱟ ᱟᱠᱟᱱᱟ, ᱠᱤᱪᱷᱩ ᱜᱟᱱ ᱫᱚ ᱵᱟᱝ ᱠᱚ ᱧᱟᱢ ᱟᱠᱟᱱᱟ᱾ ᱢᱮᱱᱫᱚ ᱚᱱᱠᱟᱱᱟᱜ ᱥᱮᱢ ᱥᱤᱪᱩᱭᱮᱥᱚᱱ, ᱵᱚᱦᱚᱜ ᱠᱷᱟᱨᱟᱯ, ᱵᱚᱦᱚᱜ ᱢᱮᱱᱴᱟᱞ, ᱱᱚᱜᱼᱚᱭ ᱱᱚᱝᱠᱟᱱᱟᱜ ᱜᱮ᱾ ᱟᱫᱚ ᱪᱟᱞᱟᱣ ᱠᱟᱛᱮᱫ ᱢᱮᱱᱴᱟᱞᱚᱜ ᱠᱟᱱ ᱛᱟᱠᱚᱣᱟ ᱥᱮ ᱱᱚᱛᱮ ᱠᱷᱚᱡ ᱜᱮ ᱢᱮᱱᱴᱟᱞ ᱠᱟᱛᱮᱫ ᱠᱚ ᱪᱟᱞᱟᱜ ᱠᱟᱱᱟ, ᱤᱧ ᱚᱱᱟ ᱵᱟᱹᱧ ᱴᱷᱤᱠᱟᱹ ᱫᱟᱲᱮᱭᱟᱜ ᱠᱟᱱᱟ᱾ ᱛᱚ ᱟᱜᱟᱢ ᱫᱤᱱ ᱨᱮ ᱡᱩᱫᱤ ᱚᱱᱠᱟᱱ ᱠᱚ ᱡᱩᱫᱤ ᱚᱲᱟᱜ ᱠᱚᱨᱮ ᱢᱮᱱᱟᱜ ᱠᱚ ᱛᱟᱵᱚᱱᱟ, ᱵᱟᱹᱵᱩ ᱜᱤᱫᱽᱨᱟᱹ ᱠᱚ, ᱵᱚᱭᱦᱟ ᱠᱚ, ᱡᱩᱫᱤ ᱱᱟᱥᱮ ᱱᱟᱥᱮ ᱵᱚᱦᱚᱜ ᱠᱚ ᱠᱷᱟᱨᱟᱯ ᱜᱮᱭᱟ ᱵᱚᱱ ᱧᱮᱞᱮᱫ ᱠᱚᱣᱟ, ᱩᱱᱠᱩ ᱫᱚ ᱵᱟᱦᱨᱮ ᱫᱤᱥᱚᱢ ᱫᱚ ᱫᱟᱭᱟ ᱠᱟᱛᱮ ᱟᱞᱚᱵᱚᱱ ᱵᱷᱮᱡᱟ ᱠᱚᱢᱟ᱾ ᱛᱚ ᱪᱚᱠᱨᱚᱫᱷᱚᱨ ᱵᱟᱹᱵᱩ ᱛᱤᱠᱤᱱ ᱥᱟᱞᱟᱜ ᱪᱮᱫ ᱦᱩᱭ ᱟᱠᱟᱱᱟ, ᱚᱱᱟ ᱠᱟᱹᱴᱤᱡ ᱜᱷᱚᱴᱚᱱᱟᱧ ᱞᱟᱹᱭ ᱧᱚᱜ ᱞᱮᱜᱮ, ᱛᱟᱯᱚᱨᱮ ᱦᱟᱸᱜ ᱵᱚᱱ ᱨᱚᱯᱚᱲᱟ᱾ ᱪᱚᱠᱨᱚᱫᱷᱚᱨ ᱥᱚᱨᱮᱱ, ᱟᱹᱛᱩ ᱫᱚ ᱦᱟᱸᱜ ᱦᱩᱭᱩᱜ ᱠᱟᱱᱟ ᱵᱟᱸᱥᱛᱚᱯᱟ, ᱟᱞᱮ ᱥᱩᱨ ᱜᱮ ᱦᱟᱸᱜ, ᱟᱹᱰᱤ ᱥᱟᱺᱜᱤᱧ ᱫᱚ ᱵᱟᱝᱟ, ᱨᱟᱥᱜᱳᱵᱤᱱᱫᱯᱩᱨ ᱵᱞᱚᱠ, ᱢᱚᱭᱩᱨᱵᱷᱚᱸᱡᱽ ᱰᱤᱥᱴ᱾ ᱛᱚ ᱱᱚᱜᱼᱚᱭ ᱱᱚᱛᱮᱱᱟᱜ ᱠᱟᱛᱷᱟᱧ ᱞᱟᱹᱭᱮᱫᱼᱟ᱾ ᱛᱚ ᱱᱩᱠᱤᱱ ᱦᱟᱸᱜ ᱜᱩᱡᱽᱨᱟᱴ ᱠᱟᱹᱢᱤ ᱠᱤᱱ ᱪᱟᱞᱟᱣ ᱞᱮᱱᱟ᱾ ᱟᱫᱚ ᱡᱚᱠᱷᱚᱱ ᱵᱚᱦᱚᱜ ᱠᱚ ᱠᱷᱟᱨᱟᱯ ᱠᱷᱟᱨᱟᱯ ᱠᱚ ᱵᱩᱡᱷᱟᱹᱣ ᱠᱮᱜᱼᱟ, ᱯᱷᱮᱢᱤᱞᱤ ᱦᱚᱲ ᱦᱤᱡᱩᱜ ᱠᱚ ᱢᱮᱛᱟᱜ ᱠᱤᱱᱟ, ᱚᱱᱟ ᱥᱟᱞᱟᱜ ᱛᱮ ᱟᱠᱚ ᱥᱮᱫ ᱨᱤᱱ ᱠᱤᱪᱷᱩ ᱜᱟᱱ ᱫᱤᱠᱩ ᱜᱤᱫᱽᱨᱟᱹ ᱩᱱᱠᱩ ᱟᱹᱜᱩ ᱛᱚᱨᱟ ᱠᱚ ᱢᱮᱛᱟᱜ ᱠᱤᱱᱟ᱾ ᱟᱫᱚ ᱦᱤᱡᱩᱜ ᱠᱟᱱ ᱛᱟᱦᱮᱸ ᱟᱠᱚ, ᱜᱩᱡᱽᱨᱟᱴ ᱨᱮᱱᱟᱜ ᱠᱟᱛᱷᱟ ᱠᱟᱱᱟ, ᱚᱠᱛᱚ ᱢᱟ ᱞᱟᱜᱟᱜ ᱜᱮᱭᱟ᱾ ᱵᱤᱞᱟᱥᱯᱩᱨ ᱥᱴᱮᱥᱚᱱ ᱨᱮ ᱪᱮᱫ ᱪᱤᱠᱟᱹ ᱟᱠᱟᱱᱟ ᱜᱷᱚᱴᱚᱱᱟ, ᱵᱤᱞᱟᱥᱯᱩᱨ ᱥᱴᱮᱥᱚᱱ ᱵᱚᱱ ᱟᱸᱡᱚᱢ ᱠᱟᱜ ᱜᱮᱭᱟ᱾ ᱵᱤᱞᱟᱥᱯᱩᱨ ᱥᱴᱮᱥᱚᱱ ᱨᱮ ᱩᱱᱠᱩ ᱫᱤᱠᱩ ᱜᱤᱫᱽᱨᱟᱹ ᱫᱚ ᱦᱟᱸᱜ ᱠᱚ ᱟᱬᱜᱚ ᱟᱠᱟᱱᱟ ᱫᱟᱜ ᱠᱤᱨᱤᱧ᱾ ᱱᱩᱭ ᱡᱟᱦᱟᱸᱭ ᱦᱟᱸᱜ ᱵᱚᱦᱚᱜ ᱠᱷᱟᱨᱟᱯ ᱧᱚᱜ ᱜᱮᱛᱟᱭ ᱟᱵᱚ ᱪᱚᱠᱨᱚᱫᱷᱚᱨ ᱥᱚᱨᱮᱱ ᱵᱟᱹᱵᱩ, ᱩᱱᱤ ᱫᱚ ᱦᱟᱸᱜ ᱛᱟᱦᱮᱸ ᱠᱟᱱ ᱜᱮᱭᱟᱭ ᱢᱟᱱᱮ ᱵᱚᱜᱤ ᱵᱷᱤᱛᱤᱨ ᱨᱮ᱾ ᱵᱚᱭᱚᱥ ᱫᱚ ᱦᱟᱸᱜ 28 ᱵᱚᱪᱷᱚᱨ ᱜᱟᱱ ᱦᱩᱭᱩᱜᱼᱟ, ᱟᱨ ᱦᱟᱭᱤᱴ ᱠᱚᱫᱚ ᱦᱟᱸᱜ 5.5 ᱯᱷᱩᱴ ᱪᱮᱛᱟᱱ ᱨᱮ ᱦᱩᱭᱩᱜᱼᱟ, 5 ᱯᱷᱩᱴ 6 ᱤᱧᱪ ᱮᱱᱮ ᱤᱱᱠᱟᱹ ᱦᱩᱭᱩᱜᱼᱟ᱾ ᱟᱫᱚ ᱡᱚᱠᱷᱚᱱ ᱩᱱᱠᱩ ᱫᱤᱠᱩ ᱜᱤᱫᱽᱨᱟᱹ ᱫᱟᱜ ᱠᱚ ᱟᱹᱜᱩ ᱠᱟᱛᱮᱫ ᱠᱚ ᱦᱮᱡ ᱮᱱᱟ, ᱵᱟᱠᱚ ᱧᱟᱢ ᱞᱮᱫᱮᱭᱟ᱾ ᱩᱱᱤ ᱫᱚ ᱦᱟᱸᱜ ᱪᱮᱫ ᱵᱷᱟᱹᱵᱤ ᱠᱟᱛᱮᱫ ᱛᱟᱨ ᱚᱸᱰᱮ ᱟᱬᱜᱚ ᱫᱚᱦᱚᱭᱮᱱᱟᱭ ᱪᱚᱠᱨᱚᱫᱷᱚᱨ ᱫᱚ᱾ ᱟᱬᱜᱚ ᱫᱚᱦᱚᱭᱮᱱᱟ ᱡᱚᱠᱷᱚᱱ, ᱱᱩᱠᱩ ᱠᱚ ᱜᱩᱰ ᱜᱩᱰ ᱠᱚ ᱯᱟᱸᱡᱟ ᱠᱮᱫᱮᱭᱟ, ᱵᱟᱠᱚ ᱧᱟᱢ ᱞᱮᱫᱮᱭᱟ᱾ ᱴᱨᱮᱱᱮ ᱟᱲᱟᱜ ᱠᱮᱜᱼᱟᱭ, ᱥᱤᱫᱷᱟᱹ ᱠᱚ ᱦᱮᱡ ᱮᱱᱟ ᱥᱚᱱᱛᱨᱟᱜᱟᱪᱷᱤ ᱥᱴᱮᱥᱚᱱ᱾ ᱚᱱᱟ ᱴᱨᱮᱱ ᱫᱚ ᱥᱚᱱᱛᱨᱟᱜᱟᱪᱷᱤ ᱫᱷᱟᱹᱵᱤᱡ ᱦᱤᱡᱩᱜᱼᱟ᱾ ᱟᱪᱪᱷᱟ, ᱡᱩᱫᱤ ᱥᱚᱱᱛᱨᱟᱜᱟᱪᱷᱤ ᱦᱮᱡ ᱮᱱᱟ, ᱱᱮᱜᱼᱮ ᱱᱚᱰᱮ ᱦᱟᱸᱜ, ᱱᱚᱣᱟ ᱦᱚᱸ ᱟᱹᱰᱤ ᱥᱟᱺᱜᱤᱧ ᱫᱚ ᱵᱟᱝ ᱠᱟᱱᱟ, ᱳᱭᱮᱥᱴ ᱵᱮᱝᱜᱚᱞ ᱨᱮᱱᱟᱜ ᱜᱷᱚᱴᱚᱱᱟ ᱠᱟᱱᱟ᱾ ᱚᱸᱰᱮ ᱠᱷᱚᱡ ᱟᱞᱮ ᱱᱚᱰᱮ ᱫᱚ ᱦᱟᱸᱜ 2-3 ᱜᱷᱚᱱᱴᱟ ᱞᱟᱜᱟᱜᱼᱟ, ᱢᱚᱴᱟᱢᱩᱴᱤ ᱦᱟᱸᱜ ᱥᱮᱴᱮᱨ ᱞᱮᱠᱟᱜᱮ, ᱚᱲᱟᱜ ᱥᱮᱴᱮᱨ ᱞᱮᱠᱟ᱾ ᱚᱸᱰᱮ ᱫᱷᱟᱹᱵᱤᱡ ᱦᱟᱸᱜ ᱠᱚ ᱥᱮᱴᱮᱨ ᱮᱱᱟ ᱩᱱᱠᱩ ᱫᱤᱠᱩ ᱜᱤᱫᱽᱨᱟᱹ᱾ ᱡᱚᱠᱷᱚᱱ ᱮᱱᱛᱮ ᱨᱮᱦᱚᱸ ᱵᱟᱠᱚ ᱧᱟᱢ ᱞᱮᱫᱮᱭᱟ᱾ ᱢᱤᱫᱴᱟᱝ ᱜᱤᱫᱽᱨᱟᱹ ᱫᱚ ᱨᱩᱣᱟᱹᱲ ᱮᱱᱟᱭ ᱵᱤᱞᱟᱥᱯᱩᱨ ᱥᱴᱮᱥᱚᱱ᱾ ᱩᱱᱤ ᱰᱟᱣᱩᱴ ᱮᱱᱟᱭ, ᱵᱟᱝᱟ ᱚᱸᱰᱮ ᱜᱮ ᱛᱟᱦᱮᱸ ᱠᱚᱜᱼᱟᱭ ᱪᱮᱫ ᱪᱚᱝ᱾ ᱱᱚᱰᱮ ᱢᱟ ᱥᱚᱱᱛᱨᱟᱜᱟᱪᱷᱤ ᱥᱴᱮᱥᱚᱱ ᱨᱮ ᱟᱬᱜᱚ ᱠᱟᱛᱮᱫ ᱠᱚ ᱧᱮᱞ ᱠᱮᱫᱮᱭᱟ, ᱵᱟᱭ ᱟᱬᱜᱚ ᱟᱠᱟᱱᱟ᱾ ᱫᱩᱥᱨᱟᱹᱭ ᱨᱩᱣᱟᱹᱲ ᱮᱱᱟᱭ, ᱟᱨ ᱢᱤᱫᱴᱟᱝ ᱴᱨᱮᱱ ᱥᱟᱵ ᱠᱟᱛᱮᱫ ᱵᱟᱭ ᱧᱟᱢ ᱞᱮᱫᱮᱭᱟ ᱵᱤᱞᱟᱥᱯᱩᱨ ᱥᱴᱮᱥᱚᱱ ᱨᱮ, ᱚᱸᱰᱮ ᱦᱚᱸ ᱜᱩᱰ ᱜᱩᱰᱮ ᱯᱟᱸᱡᱟ ᱠᱮᱫᱮᱭᱟ᱾ ᱪᱚᱠᱨᱚᱫᱷᱚᱨ ᱫᱚ ᱪᱮᱫ ᱮ ᱪᱤᱠᱟᱹ ᱠᱟᱜᱼᱟᱭ, ᱩᱱᱤ ᱫᱚ ᱟᱨ ᱢᱤᱫᱴᱟᱝ ᱴᱨᱮᱱ ᱨᱮ, ᱚᱠᱟ ᱴᱨᱮᱱ ᱨᱮ ᱛᱟᱨᱮ ᱫᱮᱡ ᱮᱱᱛᱮ ᱥᱤᱫᱷᱟᱹᱭ ᱩᱴᱷᱟᱹᱭᱮᱱᱟ, ᱢᱟᱱᱮ ᱢᱚᱫᱽᱫᱷᱚ ᱯᱨᱚᱫᱮᱥ ᱮ ᱩᱴᱷᱟᱹᱭᱮᱱᱟᱭ, ᱨᱤᱣᱟ ᱥᱴᱮᱥᱚᱱ, ᱢᱚᱫᱽᱫᱷᱚ ᱯᱨᱚᱫᱮᱥ ᱨᱮᱱᱟᱜ ᱨᱤᱣᱟ ᱥᱴᱮᱥᱚᱱ᱾ ᱚᱱᱟ ᱴᱨᱮᱱ ᱫᱚ ᱚᱸᱰᱮ ᱩᱛᱟᱹᱨ ᱪᱟᱞᱟᱜ ᱠᱟᱱ ᱛᱟᱦᱮᱸᱜᱼᱟ, ᱚᱱᱟ ᱫᱚ ᱢᱩᱪᱟᱹᱫ ᱥᱴᱮᱥᱚᱱ ᱠᱟᱱᱟ, ᱨᱤᱣᱟ ᱥᱴᱮᱥᱚᱱ᱾ ᱢᱟᱱᱮ ᱢᱚᱫᱽᱫᱷᱚ ᱯᱨᱚᱫᱮᱥ ᱨᱮᱱᱟᱜ ᱴᱨᱮᱱ ᱨᱮ ᱫᱮᱡ ᱟᱠᱟᱱᱟᱭ ᱮᱢᱯᱤ᱾ ᱨᱤᱣᱟ ᱥᱴᱮᱥᱚᱱ ᱨᱮ ᱟᱬᱜᱚ ᱠᱟᱛᱮᱫ ᱡᱟᱹᱦᱩ ᱵᱟᱨᱥᱤᱧ ᱯᱚᱨᱮ ᱱᱩᱠᱩ ᱠᱚ ᱯᱷᱳᱱ ᱠᱮᱜᱼᱟ᱾ ᱱᱚᱣᱟ ᱫᱚ ᱦᱟᱸᱜ 10 ᱛᱟᱹᱨᱤᱠᱷ ᱨᱮᱱᱟᱜ ᱜᱷᱚᱴᱚᱱᱟ ᱠᱟᱱᱟ᱾ 10 ᱛᱟᱹᱨᱤᱠᱷ ᱠᱷᱚᱱ ᱦᱟᱸᱜ ᱯᱨᱚᱥᱮᱥᱤᱝ ᱪᱟᱹᱞᱩ ᱟᱠᱟᱱᱟ, 11, 12 ᱚᱱᱠᱟ ᱜᱮ ᱦᱟᱸᱜ ᱟᱹᱣᱨᱤ ᱜᱮ ᱱᱤᱛᱚᱜ ᱫᱷᱟᱹᱵᱤᱡ ᱧᱟᱢᱚᱜ ᱟᱭ᱾ ᱟᱫᱚ ᱦᱟᱸᱜ ᱱᱩᱠᱩ ᱯᱩᱞᱤᱥ ᱥᱴᱮᱥᱚᱱ ᱨᱮ ᱢᱟᱲᱟᱝ ᱦᱟᱸᱜ ᱠᱚ ᱪᱟᱞᱟᱣᱮᱱᱟ᱾ ᱯᱩᱞᱤᱥ ᱥᱴᱮᱥᱚᱱ ᱨᱮ ᱪᱟᱞᱟᱣ ᱠᱟᱛᱮ ᱱᱚᱝᱠᱟ ᱱᱚᱝᱠᱟ ᱠᱷᱚᱵᱚᱨ ᱠᱚ ᱞᱟᱹᱭ ᱠᱮᱜᱼᱟ, ᱟᱞᱮᱭᱤᱡ ᱜᱤᱫᱽᱨᱟᱹ ᱨᱤᱣᱟ ᱥᱴᱮᱥᱚᱱ ᱨᱮ ᱦᱮᱱᱟᱭᱟ, ᱢᱚᱫᱽᱫᱷᱚ ᱯᱨᱚᱫᱮᱥ ᱨᱮ, ᱠᱟᱹᱴᱤᱡ ᱜᱚᱲᱚ ᱟᱞᱮ ᱯᱮ᱾ ᱯᱩᱞᱤᱥ ᱥᱴᱮᱥᱚᱱ ᱠᱷᱚᱱ ᱯᱩᱨᱟᱹ ᱠᱚ ᱢᱟᱱᱟ ᱠᱮᱜᱼᱟ, ᱟᱞᱮ ᱫᱚ ᱵᱟᱞᱮ ᱫᱟᱲᱮᱭᱟᱜᱼᱟ, ᱟᱹᱰᱤ ᱥᱟᱺᱜᱤᱧ ᱨᱮ ᱦᱮᱱᱟᱭᱟ, ᱟᱞᱮᱭᱟᱜ ᱱᱚᱣᱟ ᱫᱚ ᱟᱞᱮᱭᱟᱜ ᱨᱮᱧᱡᱽ ᱵᱟᱦᱨᱮ ᱨᱮ ᱪᱟᱞᱟᱜ ᱠᱟᱱᱟ, ᱟᱞᱮᱭᱟᱜ ᱱᱮᱴᱣᱟᱨᱠ ᱵᱟᱭ ᱧᱟᱢᱟ ᱚᱸᱰᱮ᱾ ᱚᱱᱠᱟ ᱞᱟᱹᱭ ᱠᱟᱛᱮᱫ ᱠᱚ ᱵᱷᱮᱡᱟ ᱨᱩᱣᱟᱹᱲ ᱠᱮᱫ ᱠᱚᱣᱟ᱾ ᱪᱮᱫ ᱠᱚ ᱪᱤᱠᱟᱹᱭᱟ? ᱟᱹᱫᱤᱵᱟᱹᱥᱤ ᱦᱚᱲ ᱱᱟᱪᱟᱨ ᱜᱮᱭᱟᱵᱚᱱ᱾ ᱡᱟᱹᱦᱩ ᱯᱷᱳᱱ ᱯᱷᱳᱱ ᱛᱮ ᱢᱟᱱᱥᱤᱠ ᱵᱟᱲᱟ ᱠᱮᱜᱼᱟ ᱠᱚ, ᱟᱫᱚ ᱡᱟᱹᱦᱩ ᱯᱷᱳᱱ ᱞᱟᱜᱟᱭᱮᱱᱟ, ᱯᱷᱳᱱ ᱞᱟᱜᱟᱭᱮᱱᱟ, ᱨᱚᱯᱚᱲ ᱮᱱᱟ ᱠᱚ, ᱵᱮᱥ ᱜᱮᱠᱚ ᱨᱚᱯᱚᱲ ᱮᱱᱟ᱾ ᱩᱱᱤ ᱞᱟᱹᱭ ᱠᱮᱜᱼᱟᱭ ᱡᱷᱚᱛᱚᱱᱟᱜ ᱜᱮ, ᱱᱚᱜᱼᱚᱭ ᱱᱚᱰᱮ ᱦᱤᱱᱟᱹᱧᱟ, ᱱᱚᱝᱠᱟ ᱱᱚᱝᱠᱟ᱾ ᱤᱱᱟᱹ ᱯᱚᱨᱮ ᱞᱟᱹᱭᱮᱜᱼᱟᱭ, ᱯᱩᱭᱥᱟᱹ ᱯᱚᱛᱨᱚ ᱵᱟᱹᱱᱩᱜ ᱛᱤᱧᱟ, ᱨᱮᱸᱜᱮᱡ ᱛᱮ ᱢᱤᱱᱟᱹᱧᱟ᱾ ᱯᱩᱭᱥᱟᱹ ᱠᱚ ᱵᱷᱮᱡᱟ ᱟᱫᱮᱭᱟ, 300 ᱴᱟᱠᱟ ᱠᱚ ᱵᱷᱮᱡᱟ ᱟᱫᱮᱭᱟ᱾ ᱚᱠᱟ ᱨᱮᱠᱚ ᱵᱷᱮᱡᱟ ᱠᱮᱜᱼᱟ? ᱯᱷᱳᱱ ᱯᱮ ᱛᱮ ᱢᱤᱫᱴᱮᱱ ᱫᱚᱠᱟᱱ ᱨᱮᱠᱚ ᱵᱷᱮᱡᱟ ᱠᱮᱜᱼᱟ᱾ ᱫᱚᱠᱟᱱ ᱵᱟᱞᱟ ᱥᱟᱞᱟᱜ ᱩᱱᱠᱩ ᱠᱚ ᱨᱚᱯᱚᱲ ᱮᱱᱟ ᱡᱮ, ᱱᱩᱭ ᱡᱟᱦᱟᱸᱭ ᱜᱤᱫᱽᱨᱟᱹ ᱯᱮ ᱧᱮᱞᱮ ᱠᱟᱱᱟ, ᱱᱩᱭᱟᱜ ᱵᱚᱦᱚᱜ ᱠᱟᱹᱴᱤᱡ ᱠᱷᱟᱨᱟᱯ ᱜᱮᱭᱟ, ᱱᱩᱭ ᱠᱟᱹᱴᱤᱡ ᱪᱮᱫ ᱯᱮ ᱪᱤᱠᱟᱹᱭᱮᱭᱟ, ᱯᱩᱞᱤᱥ ᱥᱴᱮᱥᱚᱱ ᱤᱫᱤᱭᱮ ᱯᱮ, ᱵᱟᱠᱷᱟᱡ ᱫᱚ ᱨᱮᱞᱣᱮ ᱯᱩᱞᱤᱥ ᱴᱷᱮᱡ ᱮᱢᱟᱭ ᱯᱮ᱾ ᱩᱱᱤ ᱫᱚᱠᱟᱱ ᱵᱟᱞᱟ ᱦᱚᱸ ᱩᱱᱤ ᱪᱮᱫ ᱫᱚᱠᱟᱱ ᱵᱚᱱᱫ ᱠᱟᱛᱮ ᱪᱟᱞᱟᱜᱼᱟᱭ? ᱟᱫᱚ ᱞᱟᱹᱭᱮᱜᱼᱟ, ᱦᱳᱭ ᱛᱚᱵᱮ ᱦᱟᱸᱜ᱾ ᱤᱱᱟᱹ ᱯᱚᱨᱮ ᱤᱱᱠᱟᱹ ᱜᱮ ᱨᱚᱯᱚᱲ ᱩᱱᱤ ᱫᱚᱠᱟᱱ ᱵᱟᱞᱟ ᱥᱟᱞᱟᱜ᱾ ᱱᱩᱭ ᱜᱤᱫᱽᱨᱟᱹ ᱡᱚᱠᱷᱚᱱ ᱠᱚ ᱢᱮᱛᱟᱭ ᱠᱟᱱᱟ, ᱟᱢ ᱪᱟᱞᱟᱜ ᱢᱮ, ᱩᱱᱠᱩ ᱯᱩᱞᱤᱥ ᱴᱷᱮᱡ ᱪᱟᱞᱟᱜ ᱢᱮ, ᱩᱱᱠᱩ ᱮᱢᱟ ᱠᱚᱢ ᱱᱚᱣᱟ ᱯᱷᱳᱱ, ᱩᱱᱤ ᱵᱚᱛᱚᱨ ᱛᱮ ᱫᱟᱹᱲ, ᱯᱩᱞᱤᱥ ᱠᱟᱛᱷᱟ ᱡᱚᱠᱷᱚᱱᱮ ᱟᱸᱡᱚᱢ ᱠᱮᱜᱼᱟ, ᱩᱱᱤ ᱵᱚᱛᱚᱨ ᱛᱮ ᱫᱟᱹᱲ ᱠᱮᱜᱼᱟ᱾ ᱟᱫᱚ ᱪᱤᱠᱟᱹᱭᱟᱢ, ᱵᱚᱦᱚᱜ ᱠᱷᱟᱨᱟᱯ ᱜᱮᱛᱟᱭᱟ᱾ ᱟᱨ ᱯᱷᱳᱱ ᱛᱮ ᱡᱚᱠᱷᱚᱱ ᱚᱲᱟᱜ ᱦᱚᱲ ᱠᱚ ᱨᱚᱯᱚᱲ ᱠᱟᱱ ᱛᱟᱦᱮᱸᱜᱼᱟ, ᱩᱱᱤ ᱞᱟᱹᱭᱮᱜᱼᱟᱭ, ᱠᱩᱫᱟᱹᱣ ᱠᱟᱹᱫᱤᱧᱟ ᱠᱚ ᱯᱟᱹᱪᱷᱞᱟᱹ ᱠᱷᱚᱡ, ᱢᱟᱜᱤᱧ ᱞᱟᱹᱜᱤᱫ ᱟᱠᱚ᱾ ᱱᱚᱣᱟ ᱫᱚ ᱦᱟᱸᱜ ᱚᱱᱮ ᱡᱮ ᱢᱟᱲᱟᱝ ᱟᱹᱰᱤᱜᱟᱱ ᱵᱷᱤᱰᱤᱭᱳ ᱱᱚᱝᱠᱟᱱᱟᱜ ᱦᱚᱸᱧ ᱟᱲᱟᱜ ᱠᱟᱜᱼᱟ, ᱤᱭᱩᱴᱩᱵᱽ ᱨᱮ ᱢᱮᱱᱟᱜ ᱠᱟᱜᱼᱟ᱾ ᱢᱟᱭᱤᱱᱰ ᱡᱚᱠᱷᱚᱱ ᱠᱷᱟᱨᱟᱯᱚᱜᱼᱟ, ᱵᱚᱦᱚᱜ ᱠᱷᱟᱨᱟᱯᱚᱜ ᱠᱷᱟᱱ, ᱢᱟᱱᱮ ᱪᱤᱞᱤ ᱠᱚᱪᱚ ᱠᱚ ᱢᱟᱜᱮᱫ ᱢᱮ ᱞᱮᱠᱟᱢ ᱵᱩᱡᱷᱟᱹᱣᱟ᱾ ᱦᱚᱲ ᱠᱚᱠᱚ ᱯᱟᱨᱚᱢᱚᱜ ᱠᱟᱱᱟ, ᱛᱟᱲᱟᱢ ᱵᱟᱲᱟᱭᱮᱫᱼᱟ ᱠᱚ, ᱵᱷᱤᱰᱤᱭᱳ ᱠᱚᱞᱤᱝ ᱛᱮᱠᱚ ᱨᱚᱯᱚᱲ ᱠᱟᱱ ᱛᱟᱦᱮᱸᱫ, ᱚᱲᱟᱜ ᱦᱚᱲ ᱠᱚ ᱞᱟᱹᱭᱮᱫᱼᱟ, ᱩᱱᱤ ᱟᱢ ᱥᱩᱨ ᱨᱮ ᱚᱠᱚᱭ ᱦᱚᱲᱮ ᱫᱩᱲᱩᱵ ᱟᱠᱟᱱᱟᱭ ᱥᱮ ᱛᱤᱸᱜᱩ ᱟᱠᱟᱱᱟᱭ, ᱩᱱᱤ ᱠᱟᱹᱴᱤᱡ ᱮᱢᱟᱭ ᱢᱮ᱾ ᱱᱩᱠᱩ ᱤᱱᱟᱹ ᱠᱷᱟᱡ ᱩᱱᱠᱩ ᱥᱟᱞᱟᱜ ᱨᱚᱯᱚᱲ ᱠᱟᱛᱮᱫ ᱯᱩᱞᱤᱥ ᱨᱮᱠᱚ ᱮᱢ ᱠᱮᱭᱟ ᱦᱩᱱᱟᱹᱝ᱾ ᱢᱮᱱᱠᱷᱟᱱ ᱩᱱᱤ ᱞᱟᱹᱭᱮᱫᱼᱟᱭ, ᱩᱱᱤ ᱡᱟᱦᱟᱸᱭ ᱤᱧ ᱥᱩᱨ ᱨᱮ ᱛᱤᱸᱜᱩ ᱟᱠᱟᱱᱟ, ᱩᱱᱤ ᱫᱚ ᱵᱟᱱᱫᱩᱠᱮ ᱥᱟᱵ ᱠᱟᱜᱼᱟ, ᱤᱧᱮ ᱴᱷᱩᱭᱤᱧ ᱞᱟᱹᱜᱤᱫ ᱟᱭ, ᱩᱱᱤ ᱥᱩᱨ ᱫᱚ ᱵᱟᱹᱧ ᱥᱮᱱᱚᱜᱼᱟ᱾ ᱚᱱᱮ ᱚᱱᱠᱟ ᱡᱟᱦᱟᱸᱭ ᱜᱮ ᱯᱷᱳᱱ ᱮᱢ ᱠᱚ ᱢᱮᱛᱟ ᱫᱮᱭᱟ ᱚᱲᱟᱜ ᱦᱚᱲ, ᱩᱱᱠᱩ ᱜᱮ ᱫᱚᱥ ᱠᱮᱫ ᱠᱚᱣᱟᱭ, ᱱᱩᱭ ᱫᱚ ᱤᱧ ᱜᱚᱜᱚᱡ ᱠᱚ ᱦᱮᱡ ᱟᱠᱟᱱᱟ, ᱤᱧ ᱠᱚ ᱠᱤᱰᱱᱟᱯᱤᱧ ᱞᱟᱹᱜᱤᱫᱼᱟ, ᱤᱧ ᱠᱚ ᱴᱷᱩᱭᱤᱧ ᱞᱟᱹᱜᱤᱫᱼᱟ, ᱱᱩᱠᱩ ᱫᱚ ᱤᱧ ᱠᱚ ᱯᱟᱸᱡᱟ ᱵᱟᱲᱟᱧ ᱠᱟᱱᱟ᱾ ᱱᱚᱜᱼᱚ ᱱᱚᱝᱠᱟ ᱚᱡᱚᱵ ᱚᱡᱚᱵ ᱠᱟᱛᱷᱟᱭ ᱞᱟᱹᱭᱮᱫᱼᱟ᱾ ᱟᱫᱚ ᱚᱱᱠᱟᱱᱟᱜ ᱥᱤᱪᱩᱭᱮᱥᱚᱱ ᱢᱟᱵᱚᱱ ᱧᱮᱞ ᱵᱟᱲᱟ ᱠᱟᱜ ᱜᱮᱭᱟ, ᱵᱚᱦᱚᱜ ᱠᱚ ᱠᱷᱟᱨᱟᱯᱚᱜ ᱠᱷᱟᱱ ᱚᱱᱠᱟᱭᱟᱠᱚ, ᱫᱟᱹᱲᱟᱠᱚ, ᱦᱟᱱᱛᱮᱜ ᱟᱠᱚ, ᱱᱟᱛᱮᱜ ᱟᱠᱚ, ᱵᱚᱦᱚᱜ ᱴᱷᱤᱠ ᱵᱟᱝ ᱛᱟᱦᱮᱱᱟ ᱥᱮ᱾ ᱛᱚ ᱱᱚᱜᱼᱚᱭ ᱱᱚᱝᱠᱟ ᱯᱨᱚᱥᱮᱥ, ᱟᱫᱚ ᱱᱚᱜᱼᱚᱭ ᱱᱚᱝᱠᱟ ᱥᱤᱪᱩᱭᱮᱥᱚᱱ, ᱱᱚᱝᱠᱟᱱ ᱚᱠᱛᱚ ᱨᱮ ᱚᱲᱟᱜ ᱦᱚᱲ ᱟᱹᱰᱤ ᱴᱮᱱᱥᱚᱱ ᱨᱮ, ᱢᱩᱪᱟᱹᱫ ᱨᱮ ᱱᱚᱣᱟ ᱥᱳᱥᱟᱞ ᱢᱤᱰᱤᱭᱟ ᱢᱟᱫᱽᱫᱷᱚᱢ ᱛᱮ ᱠᱟᱹᱴᱤᱡ ᱯᱨᱚᱪᱟᱨ ᱦᱩᱭᱩᱜ ᱠᱟᱱᱟ᱾ ᱡᱩᱫᱤ ᱱᱩᱭ ᱠᱚᱲᱟ, ᱢᱟᱱᱮ ᱡᱟᱦᱟᱸᱭ ᱪᱚᱠᱨᱚᱫᱷᱚᱨ ᱥᱚᱨᱮᱱ, 28 ᱵᱚᱪᱷᱚᱨ, ᱢᱮᱱ ᱫᱚ ᱦᱟᱸᱜ 5 ᱯᱷᱩᱴ 6 ᱤᱧᱪ ᱜᱟᱱ ᱦᱩᱭᱩᱜ ᱛᱟᱭᱟ ᱦᱟᱭᱤᱴ, ᱯᱷᱳᱴᱳ ᱠᱚ ᱦᱟᱸᱜ ᱮᱢ ᱦᱩᱭᱩᱜ ᱠᱟᱱᱟ᱾ ᱡᱩᱫᱤ ᱚᱠᱚᱭ ᱠᱚ ᱱᱩᱭ ᱦᱟᱸᱜ ᱯᱮ ᱧᱮᱞᱮ ᱠᱟᱱᱟ, ᱢᱚᱫᱽᱫᱷᱚ ᱯᱨᱚᱫᱮᱥ ᱥᱮᱫ ᱨᱮ ᱚᱠᱚᱭ ᱠᱚ ᱡᱩᱫᱤ ᱢᱮᱱᱟᱜ ᱯᱮ ᱛᱟᱵᱚᱱᱟ, ᱟᱨ ᱵᱟᱝ ᱨᱤᱣᱟ ᱥᱴᱮᱥᱚᱱ ᱥᱮᱫ ᱨᱮ ᱚᱠᱚᱭ ᱠᱚ ᱡᱩᱫᱤ ᱠᱟᱹᱢᱤ ᱠᱚᱯᱮ ᱪᱟᱞᱟᱣ ᱠᱚᱜᱼᱟ, ᱱᱚᱝᱠᱟᱱ ᱡᱟᱭᱜᱟ ᱢᱤᱫᱴᱟᱝ ᱦᱚᱸ ᱵᱟᱹᱱᱩᱜ ᱠᱟᱜᱼᱟ ᱵᱷᱟᱨᱚᱛ ᱫᱤᱥᱚᱢ ᱛᱟᱞᱟᱨᱮ ᱡᱟᱦᱟᱸ ᱨᱮᱫᱚ ᱥᱟᱱᱛᱟᱲ ᱢᱟᱹᱱᱢᱤ ᱵᱟᱠᱚ ᱪᱟᱞᱟᱣ ᱟᱠᱟᱱᱟ ᱠᱟᱹᱢᱤ᱾ ᱠᱚᱱᱮ ᱠᱚᱱᱮ ᱵᱟᱠᱚ ᱞᱟᱹᱭᱟ, ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱢᱚᱫᱽᱫᱷᱚ ᱯᱨᱚᱫᱮᱥ, ᱩᱛᱛᱚᱨ ᱯᱨᱚᱫᱮᱥ, ᱦᱚᱨᱤᱭᱟᱱᱟ, ᱠᱟᱥᱢᱤᱨ, ᱱᱟᱛᱮ ᱪᱟᱞᱟᱣᱮᱱᱟ ᱠᱚᱱᱱᱟᱠᱩᱢᱟᱨᱤ, ᱢᱟᱱᱮ ᱠᱮᱨᱚᱞ ᱥᱮᱱᱛᱮ ᱛᱟᱢᱤᱞᱱᱟᱰᱩ, ᱟᱱᱫᱷᱨᱚ, ᱜᱚᱴᱟ ᱠᱚ ᱪᱟᱞᱟᱣ ᱟᱠᱟᱱᱟ᱾ ᱟᱵᱚ ᱥᱟᱱᱛᱟᱲ ᱦᱚᱲ ᱫᱚ ᱜᱚᱴᱟ ᱜᱮ ᱢᱮᱱᱟᱜ ᱠᱚᱣᱟ᱾ ᱢᱚᱫᱽᱫᱷᱚ ᱯᱨᱚᱫᱮᱥ ᱨᱮᱱᱟᱜ ᱨᱤᱣᱟ ᱥᱴᱮᱥᱚᱱ ᱨᱮ ᱩᱱᱤ ᱠᱚᱲᱟᱴᱟᱭ ᱪᱟᱞᱟᱣ ᱟᱠᱟᱱᱟᱭ᱾ ᱚᱸᱰᱮ ᱪᱟᱞᱟᱣ ᱟᱱ, ᱤᱱᱟᱹ ᱯᱚᱨᱮ ᱢᱟ ᱥᱩᱭᱤᱪ ᱚᱯᱷ ᱮᱱ ᱛᱟᱭᱟ ᱯᱷᱳᱱ, ᱚᱲᱟᱜ ᱦᱚᱲ ᱦᱚᱸ ᱵᱟᱠᱚ ᱨᱚᱯᱚᱲ ᱫᱟᱲᱮᱭᱟᱜ ᱠᱟᱱᱟ᱾ ᱢᱟᱭᱤᱱᱰ ᱠᱷᱟᱨᱟᱯ ᱜᱮᱛᱟᱭᱟ ᱥᱮ, ᱪᱟᱨᱡᱽ ᱦᱚᱸ ᱵᱟᱭ ᱪᱟᱨᱡᱽ ᱮᱫᱼᱟ᱾ ᱟᱨ ᱯᱩᱭᱥᱟᱹ ᱡᱟᱦᱟᱸ 300 ᱠᱚ ᱵᱷᱮᱡᱟ ᱟᱫᱮᱭᱟ, ᱤᱱᱟᱹ ᱜᱮ ᱦᱟᱸᱜ ᱡᱟᱦᱟᱸ ᱡᱚᱢ ᱵᱟᱲᱟ ᱠᱟᱛᱮ ᱡᱟᱦᱟᱸ ᱛᱤᱱᱟᱹᱜ ᱫᱤᱱ ᱦᱩᱭᱩᱜ ᱛᱟᱭᱟ, ᱤᱱᱟᱹ ᱯᱚᱨᱮ ᱟᱨᱦᱚᱸ ᱚᱠᱟ ᱴᱨᱮᱱ ᱨᱮ ᱫᱮᱡᱚᱜ ᱟᱭ, ᱟᱨᱦᱚᱸ ᱚᱠᱟ ᱥᱮᱱᱮ ᱪᱟᱞᱟᱜᱼᱟᱭ᱾ ᱱᱚᱜᱼᱚᱭ ᱱᱚᱝᱠᱟ ᱟᱠᱟᱱᱟ᱾ ᱟᱫᱚ ᱞᱟᱹᱭ ᱜᱟᱱᱚᱜᱚᱜᱼᱟ, ᱟᱫ ᱩᱛᱟᱹᱨ ᱟᱠᱟᱱ ᱜᱮᱭᱟᱭ᱾ ᱯᱟᱱᱛᱮ, ᱮᱠᱞᱟ ᱛᱮ ᱯᱟᱱᱛᱮ ᱢᱟ ᱵᱟᱭ ᱜᱟᱱᱚᱜ ᱠᱟᱱᱟᱭ, ᱜᱚᱲᱚ ᱥᱚᱯᱚᱦᱚᱫ ᱠᱟᱛᱮ ᱡᱩᱫᱤ ᱡᱚᱛᱚ ᱦᱚᱲ ᱢᱮᱥᱟ ᱠᱟᱛᱮ ᱠᱟᱹᱴᱤᱡ ᱵᱚᱱ ᱯᱟᱱᱛᱮᱭᱟ᱾ ᱯᱟᱱᱛᱮ ᱢᱮᱱ ᱫᱚ ᱚᱲᱟᱜ ᱠᱷᱚᱡ ᱪᱟᱞᱟᱣ ᱠᱟᱛᱮ ᱯᱟᱱᱛᱮ ᱢᱟ ᱦᱟᱸᱜ ᱵᱟᱝᱟ, ᱡᱩᱫᱤ ᱚᱱᱟ ᱯᱟᱠᱷᱟ ᱯᱟᱠᱷᱤ ᱨᱮ ᱚᱠᱚᱭ ᱠᱚ ᱢᱮᱱᱟᱜ ᱯᱮ ᱛᱟᱵᱚᱱᱟ, ᱡᱩᱫᱤ ᱠᱷᱚᱵᱚᱨ ᱯᱮ ᱮᱢᱟ, ᱛᱚᱵᱮ ᱚᱲᱟᱜ ᱦᱚᱲ ᱥᱟᱭᱢᱟᱨᱤ ᱠᱚ ᱥᱮᱴᱮᱨᱚᱜᱼᱟ᱾ ᱚᱲᱟᱜ ᱦᱚᱲ ᱥᱟᱭᱢᱟᱨᱤ ᱠᱚ ᱥᱮᱴᱮᱨᱚᱜᱼᱟ᱾ ᱢᱮᱱᱠᱷᱟᱱ ᱚᱲᱟᱜ ᱦᱚᱲ ᱥᱮᱴᱮᱨᱚᱜ ᱦᱚᱸ ᱵᱟᱨᱥᱤᱧ ᱢᱟ ᱴᱟᱭᱤᱢ ᱞᱟᱜᱟᱜ ᱜᱮᱭᱟ ᱥᱮ, ᱩᱰᱟᱹᱱ ᱢᱟ ᱦᱟᱸᱜ ᱵᱟᱝᱟ, ᱩᱰᱟᱹᱱ ᱛᱮ ᱪᱟᱞᱟᱣ ᱠᱟᱛᱮ ᱦᱮᱞᱤᱠᱚᱯᱴᱚᱨ ᱛᱮᱢ ᱟᱬᱜᱚᱱᱟ᱾ ᱛᱚ ᱟᱹᱰᱤ ᱫᱩᱠ ᱨᱮᱱᱟᱜ ᱜᱷᱚᱴᱚᱱᱟ ᱱᱚᱜᱼᱚᱭ ᱱᱚᱣᱟ, ᱟᱹᱰᱤ ᱫᱩᱠ ᱥᱟᱞᱟᱜ ᱛᱮ ᱯᱷᱮᱢᱤᱞᱤ ᱦᱚᱲ ᱠᱚ ᱞᱟᱹᱭ ᱟᱹᱫᱤᱧᱟ ᱱᱚᱣᱟ ᱜᱷᱚᱴᱚᱱᱟ, ᱥᱳᱥᱟᱞ ᱢᱤᱰᱤᱭᱟ ᱛᱟᱞᱟᱛᱮ ᱚᱱᱟ ᱠᱷᱟᱹᱛᱤᱨ ᱤᱧ ᱟᱹᱜᱩ ᱠᱮᱜᱼᱟ᱾ ᱧᱮᱞ ᱛᱟᱵᱚᱱ ᱯᱮ, ᱚᱠᱚᱭ ᱠᱚᱣᱟᱜ ᱢᱮᱫ ᱥᱟᱢᱱᱟ ᱨᱮ ᱡᱩᱫᱤ ᱱᱩᱠᱤᱱ ᱠᱤᱱ ᱧᱟᱢᱚᱜ ᱠᱟᱱᱟ, ᱛᱚᱵᱮ ᱫᱚ ᱟᱹᱰᱤ ᱞᱚᱜᱚᱱ ᱫᱷᱟᱨᱟ ᱠᱚᱱᱴᱟᱠᱴ ᱛᱟᱵᱚᱱ ᱯᱮ᱾ ᱠᱚᱱᱴᱟᱠᱴ ᱱᱚᱢᱵᱚᱨ ᱠᱚ ᱰᱮᱥᱠᱨᱤᱯᱥᱚᱱ ᱨᱤᱧ ᱮᱢᱮᱜᱼᱟ᱾ ᱟᱨ ᱱᱚᱜᱼᱚ ᱱᱚᱣᱟ ᱠᱟᱛᱷᱟ ᱜᱮ ᱟᱹᱰᱤ ᱫᱩᱠ ᱵᱩᱡᱷᱟᱹᱣᱮᱱᱟ᱾ ᱟᱨ ᱚᱱᱮ ᱚᱱᱠᱟᱧ ᱞᱟᱹᱭ ᱠᱮᱜᱼᱟ, ᱨᱤᱣᱟ ᱥᱴᱮᱥᱚᱱ, ᱢᱚᱫᱽᱫᱷᱚ ᱯᱨᱚᱫᱮᱥ, ᱚᱸᱰᱮ ᱠᱷᱚᱡ ᱠᱤᱱ ᱯᱷᱳᱱ ᱞᱮᱜᱼᱟ, ᱟᱨ ᱵᱟᱝ ᱚᱸᱰᱮ ᱛᱟᱦᱮᱸ ᱚᱠᱛᱚ ᱠᱚ ᱨᱚᱯᱚᱲ ᱞᱮᱱᱟ, ᱤᱱᱟᱹ ᱯᱚᱨᱮ ᱢᱟ ᱯᱷᱳᱱ ᱥᱩᱭᱤᱪ ᱚᱯᱷ ᱮᱱᱟ᱾ ᱟᱫᱚ ᱦᱟᱸᱜ ᱟᱜᱟᱢ ᱢᱟᱲᱟᱝ ᱥᱮᱫ ᱪᱮᱫ ᱪᱤᱠᱟᱹ ᱟᱠᱟᱱᱟ, ᱚᱠᱚᱭ ᱦᱚᱸ ᱵᱟᱵᱚᱱ ᱵᱟᱲᱟᱭᱟ᱾ ᱛᱚ ᱟᱞᱚ ᱱᱚᱝᱠᱟ, ᱟᱞᱚ ᱮᱴᱠᱮᱴᱚᱬᱮ ᱠᱚ ᱟᱞᱚ ᱦᱩᱭᱩᱜ ᱢᱟ, ᱢᱟᱱᱮ ᱡᱚᱢᱟᱜ ᱦᱚᱸ ᱵᱟᱝ ᱛᱟᱦᱮᱸ ᱠᱚᱜᱼᱟ, ᱯᱷᱳᱱ ᱯᱷᱟᱱ ᱱᱟᱛᱮ ᱥᱩᱭᱤᱪ ᱚᱯᱷ, ᱪᱮᱫ ᱦᱚᱸ ᱵᱟᱝᱟ, ᱫᱤᱥᱟᱹ ᱯᱩᱨᱟᱹ ᱟᱫ ᱩᱛᱟᱹᱨᱚᱜᱼᱟ, ᱚᱠᱟ ᱥᱮᱫ ᱤᱧ ᱪᱟᱞᱟᱜᱼᱟ, ᱚᱠᱟ ᱥᱮᱫ ᱵᱟᱝ᱾ ᱛᱚ ᱚᱱᱠᱟ ᱥᱤᱪᱩᱭᱮᱥᱚᱱ ᱟᱞᱚ ᱦᱩᱭᱩᱜ ᱢᱟ, ᱤᱱᱟᱹ ᱢᱟᱲᱟᱝ ᱨᱮᱜᱮ ᱧᱟᱢᱚᱜ ᱠᱷᱟᱱ ᱫᱚ ᱟᱹᱰᱤ ᱵᱮᱥ᱾ ᱛᱚ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱜᱮ, ᱥᱮᱭᱟᱨ ᱛᱟᱵᱚᱱ ᱯᱮ ᱱᱚᱣᱟ ᱵᱷᱤᱰᱤᱭᱳ, ᱡᱮᱢᱚᱱ ᱱᱩᱭ ᱟᱵᱚᱭᱤᱡ ᱵᱚᱭᱦᱟᱭ ᱧᱟᱢ ᱨᱩᱣᱟᱹᱲᱚᱜ ᱢᱟᱭ᱾ ᱢᱟ ᱮᱱᱠᱷᱟᱱ ᱱᱚᱣᱟ ᱵᱷᱤᱰᱤᱭᱳᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾